ᱴᱷᱤᱠ ᱜᱮᱠᱚ ᱢᱮᱱ ᱠᱟᱜᱼᱟ ᱡᱮ ᱥᱟᱹᱫᱷᱩᱢ ᱞᱮᱠᱷᱟᱜᱼᱟ ᱵᱚᱭᱦᱟ ᱦᱚᱲ ᱥᱟᱢᱟᱝ ᱨᱮ, ᱥᱟᱹᱫᱷᱩᱢ ᱞᱮᱠᱷᱟᱜᱼᱟ ᱵᱚᱭᱦᱟ ᱦᱚᱲ ᱥᱟᱢᱟᱝ ᱨᱮ, ᱟᱨ ᱵᱟᱹᱲᱤᱡ ᱟᱜ ᱮᱢ ᱠᱟᱹᱢᱤᱭᱟ ᱵᱚᱭᱦᱟ ᱩᱠᱩ ᱫᱟᱱᱟᱝ ᱨᱮ᱾ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮ ᱟᱢ ᱚᱠᱚᱭ ᱦᱚᱲᱮᱢ ᱯᱟᱹᱛᱭᱟᱹᱣ ᱮᱭᱟ ᱡᱮ ᱱᱩᱭ ᱫᱚᱭ ᱢᱚᱡᱽ ᱜᱮᱭᱟ ᱥᱮ ᱦᱟᱹᱱᱤ ᱫᱚᱭ ᱢᱚᱡᱽ ᱜᱮᱭᱟ? ᱟᱨ ᱱᱚᱣᱟ ᱥᱚᱝᱥᱟᱨ ᱨᱮ ᱟᱯᱱᱟᱨ ᱛᱮᱫᱚ ᱚᱠᱚᱭ ᱦᱚᱸ ᱵᱟᱠᱚ ᱢᱮᱱ ᱡᱚᱝᱟᱜᱼᱟ ᱡᱮ ᱤᱧ ᱫᱚᱧ ᱱᱚᱝᱠᱟᱱ ᱜᱮᱭᱟ ᱥᱮᱧ ᱦᱟᱝᱠᱟᱱ ᱜᱮᱭᱟ᱾ ᱚᱱᱟᱛᱮ ᱟᱢ ᱚᱠᱚᱭ ᱦᱚᱲᱮᱢ ᱯᱟᱹᱛᱭᱟᱹᱣ ᱮᱭᱟ? ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟᱜᱮ ᱢᱤᱫᱴᱮᱡ ᱟᱛᱳ ᱨᱮ ᱟᱹᱰᱤ ᱢᱟᱨᱟᱝ ᱨᱟᱡᱟᱭ ᱛᱟᱦᱮᱸ ᱠᱟᱱᱟ, ᱢᱟᱱᱮ ᱫᱷᱚᱱ ᱫᱚᱞᱚᱛ, ᱴᱟᱠᱟ ᱯᱚᱭᱥᱟ, ᱜᱟᱹᱰᱤ ᱜᱷᱚᱲᱟ ᱥᱟᱱᱟᱢᱟᱜ ᱛᱟᱦᱮᱸ ᱠᱟᱱ ᱛᱟᱭᱟ, ᱢᱮᱱᱠᱷᱟᱱ ᱜᱤᱫᱟᱹᱨ ᱯᱤᱫᱟᱹᱨ ᱫᱚ ᱵᱟᱠᱚ ᱛᱟᱦᱮᱸ ᱠᱟᱱ ᱛᱟᱭᱟ᱾ ᱟᱨ ᱩᱱᱤ ᱨᱟᱡᱟ ᱴᱷᱮᱡ ᱟᱹᱰᱤ ᱟᱭᱢᱟ ᱪᱮᱞᱟ ᱠᱚ ᱛᱟᱦᱮᱸ ᱠᱟᱱᱟ᱾ ᱟᱫᱚ ᱩᱱᱠᱩ ᱪᱮᱞᱟ ᱛᱟᱞᱟ ᱨᱮᱜᱮ ᱢᱤᱫᱴᱮᱡ ᱱᱚᱝᱠᱟᱱ ᱪᱮᱞᱟᱭ ᱛᱟᱦᱮᱸ ᱠᱟᱱ ᱛᱟᱭᱟ ᱡᱮ ᱠᱟᱡᱟᱠ ᱦᱟᱺᱰᱤ ᱧᱩᱭᱮᱫ ᱛᱟᱦᱮᱱᱟ ᱩᱱᱤ ᱫᱚ᱾ ᱢᱮᱱᱠᱷᱟᱱ ᱡᱟᱦᱟᱸᱭᱴᱟᱜ ᱦᱟᱺᱰᱤ ᱧᱩᱭᱮᱫ ᱠᱟᱱ ᱛᱟᱦᱮᱱ, ᱩᱱᱤ ᱫᱚ ᱠᱟᱹᱢᱤ ᱦᱚᱸ ᱵᱟᱭ ᱟᱸᱡᱚᱢᱮᱫ ᱠᱟᱱ ᱛᱟᱭ ᱛᱟᱦᱮᱱᱟ᱾ ᱟᱫᱚ ᱡᱚᱠᱷᱚᱱ ᱵᱟᱹᱭ ᱵᱟᱹᱭᱛᱮ ᱨᱟᱡᱟᱣᱟᱜ ᱩᱢᱮᱨ ᱡᱟᱹᱥᱛᱤ ᱪᱟᱞᱟᱣ ᱮᱱᱟ, ᱟᱫᱚ ᱢᱤᱫ ᱫᱤᱱ ᱢᱚᱱᱮ ᱢᱚᱱᱮᱛᱮ ᱜᱩᱱᱟᱹᱱᱚᱜ ᱠᱟᱱᱟ ᱡᱮ ᱱᱚᱣᱟ ᱥᱚᱝᱥᱟᱨ ᱨᱮᱫᱚ ᱚᱠᱚᱭᱴᱟᱜ ᱨᱟᱡᱟᱧ ᱵᱮᱱᱟᱣ ᱦᱚᱴᱚ ᱞᱟᱭ ᱠᱷᱟᱡ ᱵᱷᱟᱜᱮ ᱦᱩᱭ ᱠᱚᱜᱼᱟ᱾ ᱟᱫᱚ ᱩᱱᱤ ᱨᱟᱡᱟᱭ ᱢᱮᱱᱫᱟ, ᱱᱚᱣᱟ ᱥᱚᱝᱥᱟᱨ ᱨᱮ ᱱᱚᱝᱠᱟᱱ ᱦᱚᱲ ᱜᱮ ᱨᱟᱡᱟᱧ ᱵᱮᱱᱟᱣ ᱦᱚᱴᱚ ᱠᱮᱭᱟ, ᱡᱟᱦᱟᱸᱭ ᱫᱚ ᱩᱱᱤ ᱵᱟᱨᱮᱛᱮ ᱤᱧ ᱢᱚᱡᱟᱜ ᱜᱩᱱ ᱦᱚᱧ ᱵᱟᱲᱟᱭ ᱟᱨ ᱵᱟᱹᱲᱤᱡᱟᱜ ᱜᱩᱱ ᱦᱚᱧ ᱵᱟᱲᱟᱭ ᱛᱟᱭ, ᱚᱱᱠᱟᱱ ᱠᱚ ᱨᱟᱡᱟᱧ ᱵᱮᱱᱟᱣ ᱦᱚᱴᱚ ᱠᱟᱠᱚᱣᱟ᱾ ᱛᱚᱵᱮ ᱵᱚᱭᱦᱟ, ᱢᱤᱫ ᱫᱤᱱ ᱩᱱᱤ ᱪᱮᱞᱟ ᱜᱮᱭ ᱦᱚᱦᱚ ᱟᱫᱮᱭᱟ, ᱡᱟᱦᱟᱸᱭᱴᱟᱜ ᱦᱟᱺᱰᱤ ᱧᱩᱭᱮᱫ ᱛᱟᱭ ᱛᱟᱦᱮᱱ᱾ ᱦᱚᱦᱚ ᱟᱫᱮᱭᱟ ᱟᱨᱮ ᱢᱮᱛᱟᱭ ᱠᱟᱱᱟ, ᱛᱮᱦᱮᱧ ᱠᱷᱚᱡ ᱫᱚ ᱱᱚᱣᱟ ᱥᱚᱝᱥᱟᱨ ᱨᱮᱱ ᱟᱢᱜᱮ ᱨᱟᱡᱟᱧ ᱵᱮᱱᱟᱣ ᱦᱚᱴᱚ ᱠᱟᱢ ᱠᱟᱱᱟ, ᱟᱨ ᱢᱚᱡᱽ ᱛᱮ ᱪᱟᱞᱟᱣ ᱵᱟᱱᱟᱣ ᱢᱮ᱾ ᱛᱚᱵᱮ ᱵᱚᱭᱦᱟ, ᱩᱱᱤ ᱜᱮᱭ ᱡᱤᱢᱟᱹᱣ ᱟᱫᱮᱭᱟ᱾ ᱛᱚᱵᱮ ᱡᱤᱢᱟᱹᱣ ᱟᱫᱮ ᱠᱷᱟᱡ, ᱵᱟᱹᱠᱤ ᱪᱮᱞᱟ ᱠᱚ ᱵᱩᱡᱽ ᱠᱮᱫ ᱠᱷᱟᱡ ᱠᱟᱡᱟᱠ ᱠᱚ ᱨᱟᱸᱜᱟᱣ ᱮᱱᱟ᱾ ᱟᱨ ᱨᱟᱡᱟ ᱠᱚ ᱢᱮᱛᱟᱭ ᱠᱟᱱᱟ ᱡᱮ, ᱵᱤᱱᱟᱹ ᱯᱷᱟᱞᱛᱩ ᱟᱢ ᱴᱷᱮᱡ ᱩᱱᱟᱹᱜ ᱫᱤᱱ ᱥᱚᱢᱚᱭ ᱞᱮ ᱵᱮᱨᱵᱟᱫᱽ ᱜᱤᱰᱤ ᱠᱟᱫᱟ, ᱪᱮᱫᱟᱜ ᱥᱮ ᱮᱱᱛᱮᱫ ᱟᱞᱮ ᱠᱚ ᱛᱟᱞᱟ ᱨᱮᱜᱮ ᱡᱟᱦᱟᱸᱭᱴᱟᱜ ᱮᱢ ᱪᱩᱱᱟᱹᱣ ᱠᱮᱞᱮᱭᱟ ᱨᱟᱡᱟ ᱞᱟᱹᱜᱤᱫ, ᱟᱨ ᱟᱢ ᱫᱚ ᱱᱩᱭ ᱢᱟᱛᱟᱞᱮᱢ ᱵᱮᱱᱟᱣ ᱠᱟᱫᱮᱭᱟ ᱨᱟᱡᱟ᱾ ᱟᱫᱚ ᱩᱱ ᱥᱚᱢᱚᱭ ᱩᱱᱤ ᱨᱟᱡᱟᱭ ᱢᱮᱱᱫᱟ, ᱧᱮᱞ ᱯᱮ, ᱤᱧ ᱥᱟᱢᱟᱝ ᱨᱮ ᱟᱯᱮ ᱠᱚᱣᱟᱜ ᱢᱟ ᱥᱟᱨᱟ ᱫᱤᱱ ᱢᱚᱡᱟᱜ ᱜᱩᱱ ᱜᱤᱧ ᱧᱮᱞ ᱠᱮᱫ ᱛᱟᱯᱮᱭᱟ, ᱢᱟᱱᱮ ᱵᱟᱹᱲᱤᱡᱟᱜ ᱜᱩᱱ ᱜᱮ ᱵᱟᱯᱮ ᱥᱚᱫᱚᱨ ᱞᱮᱫᱟ ᱤᱧ ᱥᱟᱢᱟᱝ ᱨᱮ᱾ ᱟᱫᱚ ᱤᱧ ᱪᱤᱠᱟᱹᱧ ᱵᱩᱡᱟ ᱡᱮ ᱟᱯᱮ ᱚᱠᱟ ᱞᱮᱠᱟᱱ ᱦᱚᱲ ᱠᱟᱱᱟ ᱯᱮ? ᱟᱨ ᱱᱩᱭᱟᱜ ᱜᱩᱱ ᱥᱟᱱᱟᱢᱟᱜ ᱤᱧ ᱧᱮᱞ ᱠᱮᱫ ᱛᱟᱭᱟ ᱡᱮ ᱱᱩᱭ ᱚᱠᱟ ᱞᱮᱠᱟᱱ ᱦᱚᱲ ᱠᱟᱱᱟᱭ᱾ ᱢᱚᱡᱟᱜ ᱜᱩᱱ ᱦᱚᱸᱧ ᱧᱮᱞ ᱠᱮᱫ ᱛᱟᱭᱟ ᱟᱨ ᱵᱟᱹᱲᱤᱡᱟᱜ ᱜᱩᱱ ᱦᱚᱸᱧ ᱧᱮᱞ ᱠᱮᱫ ᱛᱟᱭᱟ᱾ ᱚᱱᱟ ᱛᱮᱜᱮ ᱨᱟᱡᱟ ᱫᱚ ᱱᱩᱭᱤᱧ ᱵᱮᱱᱟᱣ ᱠᱮᱫᱮᱭᱟ᱾ ᱟᱫᱚ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮ ᱟᱢ ᱩᱱᱤ ᱦᱚᱲ ᱜᱮ ᱯᱟᱹᱛᱭᱟᱹᱣᱟᱭ ᱢᱮ, ᱡᱟᱦᱟᱸᱭ ᱵᱟᱨᱮᱛᱮ ᱢᱚᱡᱟᱜ ᱦᱚᱸᱢ ᱵᱟᱲᱟᱭ ᱟᱨ ᱵᱟᱹᱲᱤᱡᱟᱜ ᱦᱚᱸᱢ ᱵᱟᱲᱟᱭ ᱡᱮ ᱱᱩᱭ ᱚᱠᱟ ᱞᱮᱠᱟᱱ ᱦᱚᱲ ᱠᱟᱱᱟᱭ᱾ ᱪᱮᱫᱟᱜ ᱥᱮ ᱮᱱᱛᱮ ᱱᱚᱝᱠᱟᱱ ᱦᱚᱲ ᱜᱮ ᱥᱟᱯᱷᱟ ᱥᱟᱹᱯᱷᱤ ᱠᱚ ᱜᱟᱞᱢᱟᱨᱟᱜᱼᱟ ᱟᱨ ᱥᱟᱯᱷᱟ ᱥᱟᱹᱯᱷᱤ ᱠᱚ ᱠᱟᱹᱢᱤᱭᱟ ᱟᱨ ᱛᱤᱥ ᱦᱚᱸ ᱮᱲᱮ ᱵᱟᱠᱚ ᱨᱚᱲᱟ᱾ I hope ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱩᱛᱟᱹᱨ ᱠᱟᱜ᱾ ᱢᱟ ᱮᱱᱠᱷᱟᱱ ᱢᱩᱪᱟᱹᱫ ᱨᱮ ᱡᱮ ᱥᱩᱠᱛᱮ ᱥᱟᱶᱟᱭ ᱛᱮ ᱛᱟᱦᱮᱱ ᱛᱟᱵᱚᱱ ᱯᱮ ᱵᱟᱲᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ ᱱᱚᱰᱮ᱾